ᱳᱭᱮᱥᱴ ᱵᱮᱝᱜᱚᱞ ᱯᱚᱱᱚᱛ ᱨᱮ ᱟᱹᱰᱤ ᱞᱚᱜᱚᱱ ᱜᱮ ᱵᱟᱦᱟᱞᱤ ᱦᱩᱭᱩᱜ ᱞᱟᱹᱜᱤᱫ 4500 ᱛᱤᱨᱞᱟᱹ ᱠᱚᱱᱥᱴᱮᱵᱚᱞᱟᱜ᱾ ᱱᱚᱣᱟ ᱫᱚ ᱢᱤᱫᱴᱟᱝ ᱯᱟᱹᱣᱲᱤ ᱠᱟᱱᱟ ᱛᱤᱨᱞᱟᱹ ᱠᱚᱣᱟᱜ ᱥᱮᱯᱴᱤ ᱤᱫᱤ ᱠᱟᱛᱮᱱ, ᱛᱤᱨᱞᱟᱹ ᱠᱚ ᱪᱮᱫ ᱞᱮᱠᱟᱨᱮ ᱟᱨᱦᱚᱸ ᱠᱮᱴᱮᱡ ᱢᱮᱴᱮᱡ ᱠᱚ ᱛᱟᱦᱮᱸ ᱫᱟᱲᱮᱭᱟᱜᱼᱟ᱾ ᱟᱨ ᱚᱱᱟ ᱥᱟᱶ ᱥᱟᱶᱛᱮ ᱟᱨ ᱢᱤᱫᱴᱟᱝ ᱠᱟᱛᱷᱟ ᱦᱩᱭᱩᱜ ᱠᱟᱱᱟ, ᱳᱭᱮᱥᱴ ᱵᱮᱝᱜᱚᱞ ᱯᱚᱱᱚᱛ ᱨᱮ ᱛᱤᱨᱞᱟᱹ ᱠᱚᱣᱟᱜ ᱵᱟᱴᱟᱞᱤᱭᱚᱱ ᱢᱤᱫᱴᱟᱝ ᱵᱮᱱᱟᱣ ᱨᱮᱱᱟᱜ ᱠᱟᱛᱷᱟ ᱩᱭᱦᱟᱹᱨ ᱢᱮᱱᱟᱜ ᱟᱠᱟᱫ ᱱᱤᱛᱚᱜ ᱯᱚᱱᱚᱛ ᱥᱚᱨᱠᱟᱨ ᱴᱷᱮᱱ᱾ ᱟᱨ ᱱᱚᱣᱟ ᱤᱫᱤ ᱠᱟᱛᱮᱱ ᱵᱷᱮᱜᱟᱨ ᱵᱷᱮᱜᱟᱨ ᱞᱮᱠᱟᱱᱟᱜ ᱠᱨᱟᱭᱴᱮᱨᱤᱭᱟ ᱦᱚᱸ ᱯᱚᱱᱚᱛ ᱥᱚᱨᱠᱟᱨ ᱯᱟᱦᱴᱟ ᱥᱮᱱ ᱠᱷᱚᱱ ᱴᱷᱟᱹᱣᱠᱟᱹ ᱟᱠᱟᱱᱟ᱾ ᱞᱟᱹᱭ ᱠᱟᱜᱼᱟ ᱠᱚ, ᱡᱟᱦᱟᱸᱭ ᱡᱩᱰᱳ ᱠᱟᱨᱟᱴᱮ ᱠᱚ ᱵᱟᱲᱟᱭᱟ, ᱩᱱᱠᱩ ᱫᱚ ᱯᱨᱟᱭᱳᱨᱤᱴᱤ ᱮᱢᱟ ᱠᱚᱣᱟ, ᱩᱱᱠᱩ ᱜᱮ ᱞᱟᱦᱟ ᱫᱟᱣ ᱠᱚ ᱧᱟᱢᱟ ᱢᱮᱱᱛᱮ᱾ ᱪᱮᱫ ᱢᱮᱱᱟᱜ ᱟᱠᱟᱫ ᱱᱚᱣᱟ ᱵᱟᱵᱚᱛ ᱛᱮ ᱥᱟᱱᱟᱢ ᱠᱷᱚᱵᱚᱨ ᱥᱟᱢᱮᱞᱟᱭ ᱥᱟᱺᱦᱤᱡ ᱵᱚᱱ ᱧᱮᱞᱟ᱾ ᱣᱮᱥᱴ ᱵᱮᱝᱜᱚᱞ ᱯᱚᱱᱚᱛ ᱨᱤᱱᱤᱡ ᱥᱤᱮᱢ ᱢᱚᱢᱚᱛᱟ ᱵᱮᱱᱟᱨᱡᱤ ᱦᱚᱞᱟ ᱠᱮᱵᱤᱱᱮᱴ ᱟᱜ ᱫᱩᱯᱲᱩᱵ ᱮ ᱩᱨᱟᱹᱞ ᱞᱮᱫᱟᱭ᱾ ᱱᱚᱣᱟ ᱫᱩᱯᱲᱩᱵ ᱨᱮ ᱜᱟᱞᱚᱪ ᱜᱚᱴᱟ ᱠᱮᱫᱟ ᱠᱚ ᱡᱮ ᱯᱚᱱᱚᱛ ᱨᱮ ᱱᱤᱛ ᱧᱮᱞᱚᱜ ᱠᱟᱱᱟ ᱫᱟᱹᱞ, ᱥᱩᱱᱩᱢ, ᱯᱮᱴᱨᱳᱞ, ᱰᱤᱡᱮᱞ, ᱜᱮᱥ ᱟᱨᱦᱚᱸ ᱮᱢᱟᱱ ᱛᱮᱫ ᱨᱮᱭᱟᱜ ᱜᱚᱱᱚᱝ ᱵᱟᱹᱲᱛᱤ ᱤᱫᱤᱜ ᱠᱟᱱᱟ᱾ ᱛᱚ ᱱᱚᱣᱟ ᱠᱚ ᱪᱮᱠᱟ ᱠᱚᱢᱚᱜᱼᱟ? ᱚᱱᱟ ᱞᱟᱹᱜᱤᱫ ᱛᱮ ᱥᱤᱮᱢ ᱢᱚᱢᱚᱛᱟ ᱵᱮᱱᱟᱨᱡᱤ ᱵᱟᱹᱲᱛᱤ ᱟᱠᱟᱱ ᱡᱤᱱᱤᱥ ᱯᱚᱛᱨᱚ ᱨᱮᱭᱟᱜ ᱜᱚᱱᱚᱝ ᱠᱚᱢ ᱦᱚᱪᱚ ᱞᱟᱹᱜᱤᱫ ᱛᱮ ᱛᱤᱦᱤᱧ ᱮᱱᱯᱷᱳᱨᱥᱢᱮᱱᱴ ᱵᱨᱟᱧᱪ ᱟᱨ ᱢᱟᱨᱠᱮᱴ ᱠᱚᱢᱤᱴᱤ ᱠᱚ ᱥᱟᱞᱟᱜ ᱜᱟᱯᱟᱞ ᱢᱟᱨᱟᱣᱟᱭ᱾ ᱦᱚᱞᱟᱱᱟᱜ ᱡᱟᱦᱟᱸ ᱠᱮᱵᱤᱱᱮᱴ ᱫᱩᱯᱲᱩᱵ ᱦᱩᱭ ᱟᱠᱟᱱᱟ, ᱱᱚᱣᱟ ᱠᱮᱵᱤᱱᱮᱴ ᱫᱩᱯᱲᱩᱵ ᱨᱮ ᱟᱨ ᱢᱤᱫ ᱠᱟᱰᱨ ᱠᱚ ᱦᱟᱛᱟᱣ ᱠᱮᱫᱟ ᱡᱮ ᱱᱤᱛᱚᱜ ᱯᱚᱱᱚᱛ ᱨᱮ ᱛᱤᱨᱞᱟᱹ ᱠᱚᱣᱟᱜ ᱥᱩᱨᱚᱠᱥᱟ ᱵᱮᱵᱚᱥᱛᱷᱟ ᱤᱫᱤ ᱠᱟᱛᱮ ᱪᱮᱫ ᱱᱟᱯᱟᱭ ᱯᱟᱹᱣᱲᱤ ᱞᱟᱦᱟ ᱦᱩᱭᱩᱜᱼᱟ᱾ ᱚᱱᱟ ᱞᱟᱹᱜᱤᱫ ᱛᱮ ᱦᱚᱞᱟ ᱫᱩᱯᱲᱩᱵ ᱨᱮ ᱱᱚᱣᱟ ᱠᱚ ᱴᱷᱟᱹᱣᱠᱟᱹ ᱜᱚᱴᱟ ᱠᱮᱫᱟ ᱡᱮ ᱱᱤᱭᱟᱹ ᱫᱷᱟᱣ 4500 ᱛᱤᱨᱞᱟᱹ ᱠᱚᱱᱥᱴᱮᱵᱚᱞ ᱠᱚᱣᱟᱜ ᱵᱟᱦᱟᱞᱤ ᱦᱩᱭᱩᱜᱼᱟ ᱟᱨ ᱩᱱᱠᱩ ᱠᱚᱣᱟᱜ ᱵᱟᱦᱟᱞᱤ ᱦᱩᱭᱩᱜᱼᱟ ᱡᱟᱦᱟᱸᱭ ᱫᱚ ᱡᱟᱹᱥᱛᱤ ᱠᱟᱛᱮ ᱡᱩᱰᱳ ᱠᱟᱨᱟᱴᱮ ᱨᱮ ᱵᱮᱥᱤ ᱮᱠᱴᱤᱵᱷ ᱢᱮᱱᱟᱜ ᱟᱠᱟᱫ ᱠᱚᱣᱟ᱾ ᱟᱨ ᱱᱚᱣᱟ ᱵᱟᱦᱟᱞ ᱠᱟᱹᱢᱤ ᱦᱚᱨᱟ ᱨᱮ ᱩᱱᱠᱩ ᱜᱮ ᱦᱟᱛᱟᱣ ᱠᱚ ᱞᱟᱹᱜᱤᱫ ᱛᱮ ᱡᱟᱹᱥᱛᱤ ᱠᱟᱛᱮ ᱢᱮᱫ ᱞᱩᱛᱩᱨ ᱟᱠᱟᱫᱟ ᱠᱚ ᱚᱱᱟ ᱪᱮᱛᱟᱱ ᱨᱮ᱾ ᱱᱚᱣᱟ ᱡᱟᱦᱟᱸ 4500 ᱛᱤᱨᱞᱟᱹ ᱠᱚᱱᱥᱴᱮᱵᱚᱞ ᱠᱚᱣᱟᱜ ᱵᱟᱦᱟᱞᱤ ᱦᱩᱭᱩᱜᱼᱟ, ᱱᱚᱣᱟ ᱨᱮᱭᱟᱜ ᱢᱟᱦᱟ ᱫᱚ ᱟᱹᱰᱤ ᱞᱚᱜᱚᱱ ᱜᱮᱠᱚ ᱩᱪᱷᱟᱹᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾